ᱠᱤᱪᱷᱩ ᱫᱤᱱ ᱞᱟᱦᱟᱨᱮ ᱟᱵᱚ ᱥᱳᱥᱟᱞ ᱢᱤᱰᱤᱭᱟ ᱨᱮ ᱵᱟᱝᱢᱟ ᱟᱵᱚ ᱥᱟᱱᱛᱟᱲ ᱯᱷᱤᱞᱢ ᱤᱱᱰᱟᱥᱴᱨᱤ ᱨᱤᱱᱤᱡ ᱧᱩᱛᱩᱢᱟᱱ ᱮᱠᱴᱚᱨ, ᱠᱳᱨᱤᱭᱳᱜᱨᱟᱯᱷᱟᱨ, ᱰᱟᱭᱨᱮᱠᱴᱚᱨ, ᱩᱱᱤᱭᱟᱜ ᱦᱚᱲᱢᱚ ᱵᱟᱹᱲᱤᱡ ᱞᱮᱱᱟ᱾ ᱟᱨ ᱦᱚᱲᱢᱚ ᱵᱟᱹᱲᱤᱡ ᱚᱠᱛᱚ ᱨᱮ ᱟᱡ ᱧᱩᱛᱩᱢ ᱛᱮ ᱥᱳᱥᱟᱞ ᱢᱤᱰᱤᱭᱟ ᱨᱮ ᱟᱭᱢᱟ ᱜᱟᱱ ᱴᱨᱳᱞ ᱞᱮᱱᱟ ᱠᱚ᱾ ᱚᱱᱟ ᱠᱚ ᱤᱫᱤ ᱠᱟᱛᱮᱫ ᱛᱮᱦᱮᱧ ᱟᱵᱚ ᱥᱟᱶ ᱩᱱᱤ ᱢᱮᱱᱟᱭᱟ, ᱩᱱᱤ ᱥᱟᱶᱜᱮ ᱛᱮᱦᱮᱧ ᱵᱚ ᱠᱩᱯᱩᱞᱤ ᱨᱚᱯᱚᱲᱟ, ᱟᱹᱠᱤᱱᱟᱜ ᱦᱚᱲᱢᱚ ᱪᱮᱫ ᱞᱮᱠᱟ ᱢᱮᱱᱟᱜᱼᱟ᱾ ᱪᱚᱞᱚ ᱛᱚᱵᱮ ᱟᱹᱠᱤᱱ ᱥᱟᱞᱟᱜ ᱜᱮᱵᱚ ᱨᱚᱯᱚᱲ ᱞᱮᱱ ᱜᱮ᱾ ᱜᱚᱢᱠᱮ, ᱟᱹᱫᱤᱢ ᱱᱤᱭᱩᱡᱽ ᱛᱮ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱵᱤᱱ ᱠᱚᱴᱚᱠ ᱨᱮᱵᱤᱱ ᱮᱰᱢᱤᱥᱚᱱ ᱞᱮᱱᱟ, ᱛᱤᱥ ᱦᱚᱲᱢᱚ ᱵᱮᱥ ᱠᱟᱛᱮᱫ ᱚᱲᱟᱜ ᱵᱤᱱ ᱦᱮᱡ ᱟᱠᱟᱱᱟ ᱟᱨ ᱱᱤᱛᱚᱜ ᱪᱮᱫ ᱞᱮᱠᱟ ᱢᱮᱱᱟᱜ ᱵᱤᱱᱟ, ᱚᱱᱟ ᱤᱫᱤ ᱠᱟᱛᱮᱫ ᱵᱤᱱ ᱞᱟᱹᱭ ᱧᱚᱜᱟ ᱫᱤᱥᱚᱢ ᱦᱚᱲ ᱠᱚ᱾ ᱦᱚᱸ, ᱱᱤᱛᱚᱜ ᱫᱚ ᱱᱟᱯᱟᱭ ᱜᱮ ᱢᱮᱱᱟᱜ ᱞᱤᱧᱟ᱾ ᱛᱚ ᱱᱚᱝᱠᱟ ᱨᱮᱜᱩᱞᱟᱨ ᱨᱩᱴᱤᱱ ᱪᱮᱠᱟᱯ ᱵᱟᱠᱷᱨᱟ ᱪᱟᱞᱟᱣ ᱦᱩᱭᱩᱜᱼᱟ ᱱᱤᱛᱚᱜ ᱫᱚ ᱦᱚᱥᱯᱤᱴᱟᱞ᱾ 19 ᱛᱟᱹᱨᱤᱠᱷ ᱞᱤᱧ ᱰᱤᱥᱪᱟᱨᱡᱽ ᱟᱠᱟᱱᱟ ᱦᱚᱥᱯᱤᱴᱟᱞ ᱠᱷᱚᱱ᱾ ᱟᱪᱪᱷᱟ, ᱱᱚᱣᱟ ᱫᱚ ᱢᱟᱲᱟᱝ ᱠᱷᱚᱱ ᱚᱱᱠᱟ ᱯᱨᱚᱵᱞᱮᱢ ᱛᱟᱦᱮᱸ ᱠᱟᱱᱟ ᱪᱮ ᱴᱟᱴᱠᱟ ᱜᱮ ᱦᱮᱡ ᱮᱱᱟ? ᱱᱚᱣᱟ ᱫᱚ ᱢᱟᱲᱟᱝ ᱠᱚᱨᱮ ᱠᱷᱚᱱ, ᱢᱟᱱᱮ 5-6 ᱫᱤᱱ ᱢᱟᱲᱟᱝ ᱨᱮ ᱱᱚᱝᱠᱟ ᱮᱥᱤᱰᱤᱴᱤ ᱞᱮᱠᱟᱞᱤᱧ ᱵᱩᱡᱷᱟᱹᱣᱮᱫ ᱛᱟᱦᱮᱸᱫ᱾ ᱟᱫᱚ ᱚᱱᱟ ᱩᱱᱟᱹᱜ ᱵᱟᱹᱞᱤᱧ ᱠᱮᱭᱟᱨᱟᱜ ᱛᱮ ᱦᱩᱭᱮᱱᱟ᱾ ᱟᱪᱪᱷᱟ, ᱩᱱᱟᱹᱜ ᱠᱚᱢ ᱵᱚᱭᱚᱥ ᱨᱮ ᱱᱚᱝᱠᱟ ᱢᱮᱡᱚᱨ ᱢᱤᱫᱴᱟᱝ ᱦᱚᱲᱢᱚ ᱵᱟᱹᱲᱤᱡ, ᱚᱱᱟ ᱫᱚ ᱦᱟᱦᱟᱲᱟ ᱨᱮᱭᱟᱜ ᱠᱟᱛᱷᱟ᱾ ᱚᱠᱟ ᱞᱮᱠᱟᱨᱮ, ᱪᱮᱫ ᱠᱚ ᱰᱚᱠᱴᱚᱨ ᱪᱮᱫ ᱠᱚ ᱞᱟᱹᱭ ᱠᱮᱜᱼᱟ, ᱚᱱᱠᱟ ᱡᱚᱢ ᱧᱩ ᱨᱮᱭᱟᱜ ᱵᱟᱹᱲᱤᱡ ᱪᱮ ᱟᱨᱚ ᱚᱱᱠᱟ ᱪᱮᱫ ᱠᱚ? ᱦᱚᱸ, ᱚᱱᱟ ᱫᱚ ᱦᱩᱭᱩᱜᱼᱟ ᱢᱟᱹᱱᱢᱤ ᱦᱚᱲᱟᱜ ᱡᱤᱵᱚᱱ ᱨᱮ, ᱢᱟᱱᱮ ᱵᱟᱝ ᱞᱟᱹᱭᱚᱜᱼᱟ ᱵᱮᱢᱟᱨ ᱟᱡᱟᱨ ᱛᱤᱥᱚᱜ ᱦᱤᱡᱩᱜᱼᱟ, ᱛᱤᱥᱚᱜ ᱵᱟᱝ᱾ ᱛᱚ ᱠᱤᱪᱷᱩᱜᱟᱱ ᱰᱟᱭᱮᱴ ᱠᱚ ᱪᱮᱧᱡᱽ ᱟᱠᱟᱫ ᱛᱟᱹᱞᱤᱧᱟ ᱚᱱᱟ ᱤᱭᱟᱹ ᱯᱚᱨᱮ, ᱟᱨ ᱨᱟᱱ ᱦᱚᱸ ᱠᱚᱱᱴᱤᱱᱤᱭᱩ ᱱᱤᱛᱚᱜ ᱪᱟᱹᱞᱩ ᱟᱠᱟᱱᱟ᱾ ᱟᱪᱪᱷᱟ, ᱟᱪᱪᱷᱟ, ᱡᱟᱦᱟᱸ ᱛᱤᱥ ᱵᱟᱹᱲᱤᱡ ᱮᱦᱚᱵ ᱮᱱᱟ, ᱚᱱᱟᱨᱮ ᱩᱱ ᱡᱚᱦᱚᱜ ᱦᱚᱸ ᱟᱸᱡᱚᱢᱚᱜ ᱠᱟᱱᱟ ᱥᱩᱴᱤᱝ ᱨᱮᱵᱤᱱ ᱛᱟᱦᱮᱸ ᱠᱟᱱᱟ, ᱥᱩᱴᱤᱝ ᱥᱯᱚᱴ ᱠᱷᱚᱱ ᱜᱮ ᱱᱚᱝᱠᱟ ᱵᱤᱥᱛᱤ ᱦᱚᱲᱢᱚ ᱵᱟᱹᱲᱤᱡ ᱮᱱᱛᱮ ᱦᱚᱥᱯᱤᱴᱟᱞ ᱵᱤᱱ ᱮᱰᱢᱤᱥᱚᱱ ᱮᱱᱟ? ᱦᱮᱸ, ᱵᱟᱝᱟ, ᱥᱯᱚᱴ ᱠᱷᱚᱱ ᱫᱚ, ᱥᱩᱴᱤᱝ ᱥᱯᱚᱴ ᱨᱮᱫᱚ ᱵᱟᱝᱟ ᱚᱱᱠᱟ ᱫᱚ᱾ ᱚᱱᱠᱟ ᱯᱩᱭᱞᱩ ᱫᱚ ᱯᱷᱟᱥᱴ ᱰᱮ ᱥᱩᱴᱤᱝ ᱨᱮᱫᱚ ᱵᱮᱥ ᱜᱮᱞᱤᱧ ᱛᱟᱦᱮᱸ᱾ ᱤᱱᱟᱹ ᱫᱚᱥᱟᱨ ᱥᱩᱴ ᱨᱮ ᱛᱤᱠᱤᱱ ᱵᱮᱲᱟ ᱱᱟᱥᱮᱱᱟᱜ ᱱᱚᱝᱠᱟ ᱦᱟᱹᱥᱩ ᱦᱟᱹᱥᱩ ᱞᱤᱧ ᱵᱩᱡᱷᱟᱹᱣᱮᱫ ᱛᱟᱦᱮᱸᱫ᱾ ᱛᱟᱨᱯᱚᱨᱮ ᱤᱱᱟᱹ ᱯᱚᱨᱮ ᱳᱠᱮ ᱞᱤᱧ ᱛᱟᱦᱮᱸ᱾ ᱫᱚᱥᱟᱨ ᱦᱤᱞᱳᱜ ᱥᱮᱛᱟᱜ ᱡᱮᱛᱮ ᱵᱮᱲᱮ ᱞᱤᱧ ᱮᱵᱷᱮᱱ ᱮᱱᱟ, ᱮᱵᱷᱮᱱ ᱯᱚᱨᱮ ᱣᱟᱥᱨᱩᱢ ᱠᱷᱚᱱ ᱞᱤᱧ ᱨᱩᱣᱟᱹᱲ ᱮᱱᱟ᱾ ᱤᱱᱟᱹ ᱯᱚᱨᱮ ᱡᱳᱨ ᱦᱟᱹᱥᱩ ᱠᱮᱫ ᱞᱤᱧᱟ, ᱛᱚ ᱟᱠᱟ ᱯᱟᱠᱟ ᱞᱤᱧ ᱵᱩᱡᱷᱟᱹᱣ ᱧᱚᱜ ᱠᱮᱜᱼᱟ᱾ ᱤᱱᱟᱹ ᱚᱠᱛᱚ ᱨᱮ ᱨᱟᱡᱮᱥ ᱦᱮᱢᱵᱨᱚᱢ ᱤᱫᱤ ᱠᱟᱛᱮᱫ ᱥᱳᱥᱟᱞ ᱢᱤᱰᱤᱭᱟ ᱨᱮ ᱟᱭᱢᱟ ᱜᱟᱱ ᱴᱨᱳᱞ ᱞᱮᱱᱟ, ᱟᱭᱢᱟ ᱜᱟᱱ ᱠᱨᱤᱭᱮᱴᱚᱨ ᱟᱹᱛᱷᱟᱹᱲᱤ ᱦᱟᱱᱛᱮ ᱱᱟᱛᱮ ᱠᱚ ᱢᱮᱱ ᱞᱮᱜᱼᱟ, ᱚᱱᱟ ᱤᱫᱤ ᱠᱟᱛᱮᱫ ᱪᱮᱫ ᱵᱤᱱ ᱢᱮᱛᱟ? ᱚᱱᱟ ᱫᱚ ᱪᱮᱫ ᱞᱤᱧ ᱢᱮᱱᱟ, ᱛᱚ ᱚᱠᱚᱭ ᱛᱤᱱᱟᱹᱜ ᱤᱱᱯᱷᱚᱨᱢᱮᱥᱚᱱ ᱠᱚ ᱵᱟᱲᱟᱭᱟ ᱵᱟᱠᱚ ᱵᱟᱲᱟᱭ ᱞᱟᱜᱼᱟ, ᱚᱱᱟ ᱫᱚ ᱵᱟᱹᱞᱤᱧ ᱢᱮᱱ ᱫᱟᱲᱮᱭᱟᱜ ᱠᱮᱭᱟ᱾ ᱛᱚ ᱡᱟᱦᱳᱠ, ᱟᱠᱚᱣᱟᱜ ᱢᱚᱱᱮᱨᱮ ᱪᱮᱫ ᱢᱮᱱᱟᱜᱼᱟ, ᱪᱮᱫ ᱵᱟᱝ, ᱟᱠᱚ ᱪᱮᱫ ᱠᱚ ᱵᱮᱱᱟᱣ ᱠᱮᱜᱼᱟ, ᱪᱮᱫ ᱵᱟᱝ, ᱪᱮᱫ ᱢᱚᱱᱮ ᱛᱮᱠᱚ ᱵᱮᱱᱟᱣ ᱠᱮᱜᱼᱟ, ᱚᱱᱟ ᱢᱟ ᱵᱟᱹᱞᱤᱧ ᱞᱟᱹᱭ ᱫᱟᱲᱮᱭᱟᱜᱼᱟ᱾ ᱟᱠᱚ ᱪᱮᱫ ᱴᱷᱤᱠ ᱠᱚ ᱵᱩᱡᱷᱟᱹᱣ ᱠᱮᱜᱼᱟ, ᱚᱱᱟ ᱫᱚᱠᱚ ᱵᱮᱱᱟᱣ ᱠᱮᱜᱼᱟ᱾ ᱟᱪᱪᱷᱟ, ᱱᱤᱛᱚᱜ ᱨᱟᱡᱮᱥ ᱦᱮᱢᱵᱨᱚᱢ ᱛᱤᱱᱟᱹᱜ ᱫᱤᱱ ᱯᱚᱨᱫᱟ ᱨᱮ ᱵᱟᱵᱚ ᱧᱮᱞ ᱫᱟᱲᱮᱭᱟᱜᱼᱟ? ᱢᱟᱱᱮ ᱨᱮᱥᱴ ᱛᱤᱱᱟᱹᱜ ᱫᱤᱱ ᱵᱤᱱ ᱤᱫᱤᱭᱟ? ᱛᱤᱥ ᱠᱷᱚᱱ ᱟᱨᱦᱚᱸ ᱥᱩᱴᱤᱝ ᱵᱤᱱ ᱠᱚᱱᱴᱤᱱᱤᱭᱩᱭᱟ? ᱨᱮᱥᱴ ᱫᱚᱠᱚ ᱞᱟᱹᱭ ᱠᱟᱜᱼᱟ ᱰᱚᱠᱴᱚᱨ ᱠᱚ 6 ᱢᱟᱥ ᱟᱨ 1 ᱥᱮᱨᱢᱟ ᱯᱚᱨᱮ ᱜᱮ ᱡᱟᱦᱟᱸ ᱞᱤᱧ ᱠᱟᱹᱢᱤ ᱫᱟᱲᱮᱭᱟᱜ ᱠᱷᱟᱱ᱾ ᱱᱤᱛᱚᱜ ᱢᱟ ᱱᱚᱝᱠᱟ ᱨᱮᱥᱴ᱾ ᱟᱸᱡᱚᱢ ᱠᱮᱜᱼᱟ ᱯᱮ, 6 ᱢᱟᱥ ᱵᱚᱨᱥᱮ ᱜᱟᱱ ᱦᱟᱸᱜ ᱯᱚᱨᱫᱟ ᱨᱮ ᱵᱟᱵᱚ ᱧᱮᱞ ᱫᱟᱲᱮᱭᱟᱠᱤᱱᱟ᱾ ᱜᱚᱢᱠᱮ, ᱱᱚᱣᱟ ᱡᱚ ᱯᱷᱤᱞᱢ ᱞᱟᱭᱤᱱ ᱤᱱᱰᱟᱥᱴᱨᱤ ᱛᱮ ᱦᱤᱡᱩᱜ ᱦᱩᱰᱤᱧ ᱠᱷᱚᱱ ᱠᱩᱠᱢᱩ ᱛᱟᱦᱮᱸ ᱠᱟᱱᱟ ᱪᱮ ᱱᱚᱝᱠᱟ ᱠᱳᱨᱤᱭᱳᱜᱨᱟᱯᱷᱤ ᱮᱢ ᱮᱢ ᱛᱮᱜᱮ ᱴᱟᱴᱠᱟ ᱮᱱᱴᱨᱤ ᱠᱮᱜᱼᱟ ᱵᱤᱱ? ᱵᱟᱝᱟ, ᱱᱚᱣᱟ ᱯᱷᱤᱞᱢ ᱞᱟᱭᱤᱱ ᱫᱚ ᱦᱩᱰᱤᱧ ᱠᱷᱚᱱ ᱜᱮ, ᱜᱤᱫᱽᱨᱟᱹ ᱠᱷᱚᱱ ᱜᱮ ᱢᱮᱱᱟᱜ ᱛᱟᱹᱞᱤᱧᱟ, ᱢᱟᱱᱮ ᱟᱥᱟ ᱠᱩᱠᱢᱩ ᱛᱟᱦᱮᱸ ᱞᱮᱱ ᱛᱟᱹᱞᱤᱧᱟ᱾ ᱚᱱᱟ ᱢᱟᱲᱟᱝ ᱨᱮ ᱵᱟᱵᱟ ᱛᱟᱹᱠᱤᱱ ᱦᱚᱸ ᱟᱨᱴᱤᱥᱴ ᱠᱤᱱ ᱛᱟᱦᱮᱸ᱾ ᱩᱱᱠᱤᱱ ᱢᱟᱲᱟᱝ ᱰᱨᱟᱢᱟ ᱠᱚᱠᱤᱱ ᱠᱚᱨᱟᱣ ᱵᱟᱲᱟᱭ ᱛᱟᱦᱮᱸᱫ᱾ ᱚᱸᱰᱮ ᱠᱷᱚᱱ ᱜᱮ ᱯᱟᱞᱮᱫ ᱢᱟᱭᱟᱢ ᱠᱷᱚᱱ ᱜᱮ ᱦᱮᱡ ᱟᱠᱟᱱᱟ ᱚᱱᱟ ᱫᱚ, ᱠᱚᱲᱟᱠᱟᱨ ᱡᱤᱱᱤᱥᱴᱟ᱾ ᱛᱚ ᱚᱵᱚᱥᱥᱳᱭ ᱤᱧ ᱫᱚ ᱚᱵᱚᱥᱥᱚ ᱦᱩᱰᱤᱧ ᱦᱩᱰᱤᱧ ᱠᱷᱚᱱ ᱜᱮᱞᱤᱧ ᱰᱮᱱᱥ ᱵᱟᱲᱟᱭ ᱛᱟᱦᱮᱸᱫ᱾ ᱛᱚ ᱟᱹᱞᱤᱧ ᱵᱟᱹᱞᱤᱧ ᱵᱟᱲᱟᱭ ᱛᱟᱦᱮᱸᱫ ᱞᱤᱧ ᱮᱠᱴᱚᱨᱚᱜᱼᱟ ᱢᱮᱱᱛᱮ᱾ ᱛᱚ ᱵᱟᱹᱭ ᱵᱟᱹᱭ ᱛᱮ ᱠᱳᱨᱤᱭᱳᱜᱨᱟᱯᱷᱤ ᱞᱟᱭᱤᱱ ᱞᱤᱧ ᱦᱮᱡ ᱮᱱᱟ, ᱠᱳᱨᱤᱭᱳᱜᱨᱟᱯᱷᱤ ᱯᱚᱨᱮ ᱯᱚᱨᱮ ᱛᱮ ᱮᱠᱴᱤᱝ ᱞᱤᱧ ᱵᱚᱞᱚ ᱮᱱᱟ᱾ ᱟᱹᱵᱤᱱᱟᱜ ᱯᱳᱭᱞᱳ ᱟᱞᱵᱟᱢ ᱫᱚ ᱚᱠᱟ ᱛᱟᱦᱮᱸ ᱠᱟᱱᱟ? ᱯᱳᱭᱞᱳ ᱟᱞᱵᱟᱢ ᱫᱚ ᱟᱹᱞᱤᱧᱟᱜ ᱫᱚ ᱟᱹᱰᱤ ᱫᱤᱱ ᱨᱮᱱᱟᱜ ᱛᱟᱦᱮᱸᱭᱟ, ᱚᱱᱟ ᱫᱚ ᱥᱤᱰᱤ ᱡᱟᱢᱟᱱᱟ ᱨᱮᱱᱟᱜ ᱛᱟᱦᱮᱸᱭᱟ᱾ ᱛᱚ ᱚᱱᱟ ᱠᱮᱥᱮᱴ ᱨᱮᱱᱟᱜ ᱧᱩᱛᱩᱢ ᱠᱟᱱ ᱛᱟᱦᱮᱸᱜᱼᱟ, ᱟᱞᱵᱟᱢ ᱨᱮᱱᱟᱜ ᱧᱩᱛᱩᱢ ᱠᱟᱱ ᱛᱟᱦᱮᱸᱜᱼᱟ ᱢᱤᱥ ᱠᱚᱞ᱾ ᱛᱚ ᱚᱱᱟᱨᱮ ᱢᱤᱫᱴᱤᱡ ᱠᱚᱢᱮᱰᱤ ᱥᱮᱨᱮᱧ ᱞᱤᱧ ᱠᱚᱨᱟᱣ ᱞᱟᱜᱼᱟ, ᱞᱟᱢᱴᱟ ᱴᱷᱚᱸᱜᱟ᱾ ᱤᱱᱟᱹ ᱯᱚᱨᱮ ᱞᱤᱧ ᱠᱚᱨᱟᱣ ᱞᱟᱜᱼᱟ ᱫᱮᱞᱟᱧ ᱤᱫᱤᱢᱟ ᱵᱟᱹᱨᱯᱟᱫᱟ ᱥᱚᱭ ᱥᱚᱭ ᱛᱮ᱾ ᱛᱚ ᱚᱸᱰᱮ ᱠᱷᱚᱱ ᱜᱮ ᱦᱚᱲ ᱠᱚ ᱨᱮᱠᱚᱜᱱᱟᱭᱤᱡᱽ ᱠᱤᱫᱤᱧᱟ, ᱚᱸᱰᱮ ᱠᱷᱚᱱ ᱜᱮ ᱠᱚ ᱵᱟᱲᱟᱭ ᱠᱮᱫ ᱛᱤᱧᱟᱹ᱾ ᱟᱨ ᱟᱹᱰᱤᱜᱟᱱ ᱦᱚᱲ ᱠᱚ ᱵᱟᱲᱟᱭᱟ ᱚᱱᱟ ᱟᱹᱞᱤᱧᱟᱜ ᱯᱩᱭᱞᱩ ᱟᱞᱵᱟᱢ ᱢᱮᱱᱛᱮ ᱦᱚᱲ᱾ ᱯᱚᱨᱫᱟ ᱪᱚᱴᱛᱮ ᱯᱨᱚᱛᱷᱚᱢ ᱠᱳᱨᱤᱭᱳᱜᱨᱟᱯᱷᱤ, ᱰᱤᱨᱮᱠᱴᱚᱨ ᱥᱮ ᱮᱠᱴᱚᱨ, ᱚᱠᱟ ᱛᱮ ᱯᱨᱚᱛᱷᱚᱢ ᱵᱤᱱ ᱮᱱᱴᱨᱤ ᱞᱮᱜᱼᱟ? ᱯᱷᱟᱥᱴ ᱫᱚ ᱰᱮᱱᱥᱟᱨ ᱛᱮᱞᱮ ᱮᱱᱴᱨᱤ ᱞᱮᱜᱼᱟ᱾ ᱥᱟᱭᱤᱰ ᱰᱮᱱᱥᱟᱨ ᱵᱤᱱ ᱥᱟᱭᱤᱰ ᱰᱮᱱᱥᱟᱨ ᱞᱤᱧ ᱛᱟᱦᱮᱸ, ᱵᱮᱠᱜᱨᱟᱣᱩᱱᱰ ᱰᱮᱱᱥᱟᱨ᱾ ᱤᱭᱩᱴᱩᱵᱽ ᱠᱚᱨᱮ ᱫᱚ ᱵᱟᱹᱱᱩᱜᱼᱟ ᱯᱟᱞᱮᱫ ᱚᱱᱟ ᱠᱚᱫᱚ, ᱥᱤᱰᱤ ᱡᱟᱢᱟᱱᱟ ᱨᱮᱱᱟᱜ ᱵᱮᱠᱜᱨᱟᱣᱩᱱᱰ ᱰᱮᱱᱥᱟᱨ ᱞᱤᱧ ᱛᱟᱦᱮᱸ᱾ ᱟᱪᱪᱷᱟ, ᱟᱪᱪᱷᱟ᱾ ᱫᱟᱨᱟᱠᱟᱱ ᱫᱤᱱ ᱨᱮ ᱟᱹᱵᱤᱱᱟᱜ ᱦᱚᱸ ᱢᱤᱫᱴᱟᱝ ᱱᱟᱣᱟ ᱯᱷᱤᱞᱢ ᱦᱤᱡᱩᱜ ᱠᱟᱱᱟ, ᱚᱱᱟ ᱦᱚᱸ ᱱᱚᱝᱠᱟ ᱜᱮ ᱢᱟᱨᱟᱝ ᱯᱚᱨᱫᱟ ᱨᱮ, ᱟᱭᱢᱟ ᱜᱟᱱ ᱦᱚᱞ ᱨᱮ, ᱯᱨᱚᱰᱟᱠᱥᱚᱱ ᱦᱟᱣᱩᱥ ᱥᱟᱞᱟᱜ ᱤᱧ ᱠᱟᱛᱷᱟᱜ ᱠᱟᱱᱟ, ᱟᱭᱢᱟ ᱜᱟᱱ ᱦᱚᱞ ᱨᱮ ᱩᱱᱠᱩ ᱦᱚᱸᱠᱚ ᱨᱤᱞᱤᱡᱽ ᱞᱟᱭᱤᱱᱟ ᱮᱴ ᱮ ᱴᱟᱭᱤᱢ᱾ ᱚᱱᱟ ᱤᱫᱤ ᱠᱟᱛᱮ ᱧᱮᱧᱮᱞᱤᱭᱟᱹ ᱠᱚ ᱪᱮᱫ ᱵᱤᱱ ᱢᱮᱛᱟ ᱠᱚᱣᱟ? ᱦᱚᱸ ᱥᱟᱱᱟᱢ ᱠᱚᱠᱚ ᱦᱤᱡᱩᱜ ᱛᱟᱵᱚᱱ ᱢᱟ, ᱥᱟᱱᱟᱢ ᱠᱚ ᱦᱤᱡᱩᱜ ᱛᱟᱵᱚᱱ ᱯᱮ᱾ ᱟᱹᱰᱤ ᱵᱷᱟᱹᱜᱤ ᱯᱷᱤᱞᱢ ᱞᱮ ᱵᱮᱱᱟᱣ ᱞᱮ ᱪᱮᱥᱴᱟ ᱟᱠᱟᱫᱼᱟ, ᱟᱯᱮ ᱯᱮ ᱧᱮᱞ ᱠᱷᱟᱱ ᱯᱮ ᱵᱟᱲᱟᱭ ᱫᱟᱲᱮᱭᱟᱜᱼᱟ᱾ ᱟᱹᱰᱤᱜᱟᱱ ᱢᱮᱦᱱᱚᱛ ᱟᱨ ᱮᱴᱟᱜ ᱤᱱᱰᱟᱥᱴᱨᱤ ᱞᱮᱠᱟ ᱟᱵᱚ ᱦᱚᱸᱵᱚᱱ ᱯᱩᱭᱞᱩ ᱫᱷᱟᱣ ᱱᱚᱣᱟ ᱟᱵᱚᱣᱟᱜ ᱯᱷᱤᱞᱢ ᱨᱮ ᱥᱟᱱᱛᱟᱲ ᱯᱷᱤᱞᱢ ᱤᱱᱰᱟᱥᱴᱨᱤ ᱨᱮ ᱯᱩᱭᱞᱩ ᱫᱷᱟᱣ ᱥᱤᱝ ᱥᱟᱣᱩᱱᱰ ᱤᱭᱩᱡᱽ ᱟᱠᱟᱱᱟ᱾ ᱟᱨ ᱚᱱᱟ ᱥᱟᱞᱟᱜ ᱛᱮ ᱵᱷᱟᱹᱜᱤ ᱵᱷᱟᱹᱜᱤ ᱴᱮᱠᱱᱤᱥᱤᱭᱟᱱ ᱠᱚ ᱢᱮᱱᱟᱜ ᱠᱚᱣᱟ᱾ ᱟᱨ ᱪᱮᱥᱴᱟ ᱟᱠᱟᱫᱼᱟ ᱞᱮ, ᱢᱟᱱᱮ ᱮᱴᱟᱜ ᱤᱱᱰᱟᱥᱴᱨᱤ ᱞᱮᱠᱟ ᱟᱵᱚ ᱦᱚᱸ ᱪᱮᱫ ᱞᱮᱠᱟ, ᱡᱟᱦᱟᱸ ᱛᱤᱱᱟᱹᱜ ᱥᱤᱠᱩᱭᱮᱱᱥ ᱠᱚ ᱛᱟᱦᱮᱸ, ᱪᱮᱥᱴᱟ ᱟᱠᱟᱫᱼᱟ ᱞᱮ ᱮᱴᱟᱜ ᱤᱱᱰᱟᱥᱴᱨᱤ ᱞᱮᱠᱟ ᱟᱵᱚ ᱦᱚᱸ ᱵᱮᱱᱟᱣ ᱞᱮᱠᱟ᱾ ᱡᱮᱛᱮ ᱠᱷᱚᱱ ᱵᱮᱥᱴ ᱠᱷᱚᱱ ᱵᱮᱥᱴ ᱮᱢᱚᱜ ᱞᱟᱹᱜᱤᱫ ᱯᱮ ᱠᱩᱨᱩᱢᱩᱴᱩ ᱠᱩᱨᱩᱢᱩᱴᱩ ᱟᱠᱟᱫᱼᱟ ᱞᱮ᱾ ᱤᱱᱟᱹ ᱯᱚᱨᱮ ᱚᱰᱤᱭᱮᱱᱥ ᱛᱤᱱᱟᱹᱜ ᱠᱚ ᱠᱩᱥᱤᱭᱟᱜᱼᱟ, ᱟᱥᱟᱭᱟ ᱥᱟᱱᱟᱢ ᱠᱚᱠᱚ ᱠᱩᱥᱤᱭᱟᱜᱼᱟ᱾ ᱱᱤᱛᱚᱜ ᱨᱮᱱ ᱡᱩᱣᱟᱹᱱ ᱠᱚ, ᱡᱟᱦᱟᱸ ᱠᱚᱲᱟ ᱠᱩᱲᱤ ᱠᱚ ᱱᱚᱣᱟ ᱤᱱᱰᱟᱥᱴᱨᱤ ᱛᱮ ᱦᱤᱡᱩᱜ ᱥᱟᱱᱟᱭᱮᱫ ᱠᱚ, ᱩᱱᱠᱩ ᱪᱮᱫ ᱢᱮᱥᱮᱡᱽ ᱵᱤᱱ ᱮᱢᱟ ᱠᱚᱣᱟ? ᱚᱱᱮ ᱢᱟᱲᱟᱝ ᱨᱮᱞᱤᱧ ᱞᱟᱹᱭ ᱠᱮᱫ, ᱡᱟᱦᱟᱸ ᱛᱤᱱᱟᱹᱜ ᱠᱚ ᱦᱤᱡᱩᱜ ᱠᱟᱱᱟ ᱱᱟᱣᱟ ᱠᱚᱲᱟ ᱜᱤᱫᱽᱨᱟᱹ, ᱠᱩᱲᱤ ᱜᱤᱫᱽᱨᱟᱹ, ᱮᱠᱴᱚᱨ ᱮᱠᱴᱨᱮᱥ ᱵᱟᱠᱷᱨᱟ ᱠᱚ ᱥᱟᱱᱟᱭᱮᱫ ᱠᱚ ᱠᱷᱟᱱ, ᱟᱹᱞᱤᱧ ᱢᱮᱱᱫᱚ ᱯᱨᱤᱯᱮᱭᱟᱨ ᱟᱛᱮ ᱠᱚ ᱦᱤᱡᱩᱜ ᱢᱟ, ᱴᱨᱮᱱ ᱟᱛᱮ ᱠᱚ ᱦᱤᱡᱩᱜ ᱢᱟ, ᱵᱟᱠᱷᱟᱱ ᱫᱚ ᱟᱠᱚ ᱤᱡᱤᱞᱤ ᱟᱠᱚᱣᱟᱜ ᱠᱮᱨᱤᱭᱟᱨ ᱪᱮᱛᱟᱱ ᱥᱮᱫ ᱠᱚ ᱨᱟᱠᱟᱵ ᱫᱟᱲᱮᱭᱟᱜᱼᱟ᱾ ᱟᱨ ᱠᱟᱹᱢᱤ ᱦᱚᱸᱠᱚ ᱤᱡᱤᱜᱼᱟ᱾ ᱟᱨ ᱦᱤᱡᱩᱜ ᱛᱮᱠᱚ ᱪᱮᱫᱚᱜ ᱢᱟ, ᱡᱟᱦᱟᱸ ᱛᱤᱱᱟᱹᱜ ᱪᱮᱫᱚᱜ, ᱟᱹᱞᱤᱧ ᱦᱚᱸ ᱱᱮᱛᱟᱨ ᱫᱷᱟᱹᱵᱤᱡ ᱞᱤᱧ ᱪᱮᱫᱚᱜ ᱠᱟᱱ ᱜᱮᱭᱟ, ᱟᱹᱰᱤᱜᱟᱱ ᱪᱮᱫᱚᱜ ᱨᱮᱱᱟᱜ ᱡᱤᱱᱤᱥ ᱢᱮᱱᱟᱜᱼᱟ᱾ ᱱᱤᱛᱚᱜ ᱦᱚᱸ ᱟᱹᱞᱤᱧ ᱦᱚᱸᱞᱤᱧ ᱪᱮᱫᱚᱜ ᱠᱟᱱᱟ ᱟᱨ ᱟᱠᱚ ᱦᱚᱸᱠᱚ ᱪᱮᱫᱚᱜ ᱢᱟ᱾ ᱱᱤᱛᱚᱜ ᱟᱵᱚ ᱤᱱᱰᱟᱥᱴᱨᱤ ᱨᱮ ᱢᱤᱫᱴᱟᱝ ᱮᱠᱴᱚᱨ ᱵᱟᱝᱠᱷᱟᱱ ᱮᱠᱴᱨᱮᱥ ᱟᱹᱥᱩᱞ ᱫᱟᱲᱮᱭᱟᱜ ᱞᱮᱠᱟᱱ ᱯᱚᱨᱤᱥᱛᱷᱤᱛᱤ ᱦᱮᱡ ᱟᱠᱟᱱᱟ ᱪᱮ ᱦᱤᱡᱩᱜ ᱠᱟᱱᱟ, ᱚᱱᱟ ᱫᱚ ᱟᱹᱣᱨᱤᱭᱟᱜᱼᱟ? ᱦᱮᱸ, ᱚᱱᱟ ᱫᱚ ᱦᱤᱡᱩᱜ ᱠᱟᱱ ᱜᱮᱭᱟ, ᱵᱟᱝ ᱫᱚ ᱵᱟᱝ, ᱦᱮᱡ ᱦᱚᱸ ᱦᱮᱡ ᱟᱠᱟᱱ ᱜᱮᱭᱟ᱾ ᱟᱞᱵᱟᱢ ᱦᱚᱸ ᱟᱹᱰᱤᱜᱟᱱ ᱟᱞᱵᱟᱢ ᱠᱚᱱᱴᱤᱱᱤᱭᱩᱥᱞᱤ ᱟᱞᱵᱟᱢ ᱠᱚ ᱥᱩᱴ ᱤᱫᱤᱭᱮᱫᱟ᱾ ᱵᱟᱴ ᱟᱹᱞᱤᱧ ᱢᱮᱱ ᱫᱚ ᱟᱞᱵᱟᱢ ᱛᱮᱫᱚ ᱟᱵᱚ ᱤᱱᱰᱟᱥᱴᱨᱤ ᱫᱚ ᱵᱟᱝ ᱢᱮᱱᱚᱜᱼᱟ, ᱯᱷᱤᱞᱢ ᱛᱮ ᱤᱱᱰᱟᱥᱴᱨᱤ ᱫᱚ ᱢᱮᱱᱚᱜᱼᱟ᱾ ᱟᱵᱚ ᱯᱷᱤᱞᱢ ᱡᱟᱦᱟᱸ ᱛᱤᱱᱟᱹᱜ ᱵᱚᱱ ᱯᱨᱚᱢᱳᱴᱟ, ᱚᱱᱟᱜᱮ ᱱᱟᱯᱟᱭᱟ᱾ ᱡᱟᱦᱟᱸ ᱛᱤᱱᱟᱹᱜ ᱯᱷᱤᱞᱢ ᱡᱟᱦᱟᱸᱭ ᱯᱨᱚᱰᱭᱩᱥᱟᱨ ᱠᱚ ᱯᱷᱤᱞᱢ ᱠᱚ ᱵᱮᱱᱟᱣᱟ, ᱟᱹᱰᱤ ᱟᱹᱰᱤ ᱥᱟᱨᱦᱟᱣ ᱡᱮ ᱟᱵᱚ ᱯᱷᱤᱞᱢ ᱵᱚᱱ ᱧᱮᱞ ᱫᱟᱲᱮᱭᱟᱜ ᱠᱟᱱᱟ᱾ ᱟᱞᱵᱟᱢ ᱵᱮᱜᱚᱨ ᱟᱵᱚ ᱮᱠᱥᱯᱨᱮᱥᱚᱱ, ᱰᱮᱱᱥ ᱛᱮᱜᱮ ᱟᱵᱚ ᱥᱮᱨᱮᱧ ᱨᱮ ᱡᱟᱦᱟᱱᱟᱜ ᱵᱚᱱ ᱫᱮᱠᱷᱟᱣᱮᱫᱼᱟ, ᱠᱤᱱᱛᱩ ᱯᱷᱤᱞᱢ ᱫᱚ ᱢᱤᱫᱴᱤᱡ ᱢᱟᱱᱮ ᱱᱚᱝᱠᱟᱱ ᱯᱞᱟᱴᱯᱷᱚᱨᱢ ᱠᱟᱱᱟ᱾ ᱱᱚᱣᱟ BISFM ᱢᱤᱥᱨᱟ ᱛᱟᱹᱠᱤᱱ ᱠᱤᱱ ᱢᱮᱱ ᱠᱮᱜᱼᱟ, ᱚᱠᱚᱭ ᱟᱨᱴᱤᱥᱴ ᱟᱡᱟᱜ ᱢᱚᱪᱟᱛᱮ ᱵᱟᱭ ᱨᱚᱲ ᱞᱮᱫᱟ, ᱩᱱᱤ ᱫᱚ ᱟᱨᱴᱤᱥᱴ ᱠᱟᱱᱟᱭ, ᱮᱠᱴᱚᱨ ᱫᱚ ᱵᱟᱝ᱾ ᱚᱱᱠᱟ ᱜᱮ ᱯᱷᱤᱞᱢ ᱨᱮᱫᱚ ᱮᱴᱟᱜ ᱢᱤᱫᱴᱤᱡ ᱟᱹᱰᱤᱜᱟᱱ ᱪᱮᱫᱚᱜ ᱨᱮᱱᱟᱜ ᱡᱤᱱᱤᱥ ᱢᱮᱱᱟᱜᱼᱟ᱾ ᱯᱷᱤᱞᱢ ᱠᱷᱚᱱ ᱜᱮ ᱟᱵᱚ ᱡᱟᱹᱥᱛᱤ ᱫᱚ ᱟᱵᱚ ᱤᱫᱤ ᱠᱟᱛᱮ, ᱤᱱᱰᱟᱥᱴᱨᱤ ᱤᱫᱤ ᱠᱟᱛᱮ ᱪᱮᱫ ᱢᱮᱥᱮᱡᱽ ᱵᱤᱱ ᱮᱢᱟ? ᱡᱟᱦᱟᱸ ᱛᱤᱱᱟᱹᱜ ᱟᱹᱞᱤᱧ ᱨᱮᱱ ᱯᱷᱮᱱ ᱠᱚ ᱟᱹᱰᱤ ᱟᱹᱰᱤ ᱥᱟᱨᱦᱟᱣ᱾ ᱟᱯᱮᱭᱟᱜ ᱱᱮᱦᱚᱨ ᱛᱮᱜᱮ, ᱱᱮᱦᱚᱨ ᱡᱟᱦᱮᱨ ᱢᱟᱨᱟᱝ ᱵᱩᱨᱩ ᱡᱟᱦᱮᱨ ᱟᱭᱳ ᱱᱮᱦᱚᱨ ᱛᱮᱜᱮ ᱟᱹᱞᱤᱧ ᱛᱮᱦᱮᱧ ᱞᱤᱧ ᱦᱮᱡ ᱨᱩᱣᱟᱹᱲ ᱠᱟᱱᱟ ᱟᱨ ᱵᱮᱥ ᱟᱛᱮ ᱞᱤᱧ ᱦᱮᱡ ᱟᱠᱟᱱᱟ᱾ ᱟᱨ ᱥᱟᱱᱟᱢ ᱡᱟᱦᱟᱸ ᱛᱤᱱᱟᱹᱜ ᱜᱚᱲᱚ ᱥᱚᱯᱚᱦᱚᱫ ᱠᱚ ᱛᱟᱦᱮᱸ ᱠᱟᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱧᱮᱧᱮᱞᱤᱭᱟᱹ ᱦᱚᱲ ᱟᱵᱚ ᱯᱷᱤᱞᱢ ᱵᱚᱱ ᱧᱮᱞ ᱢᱟ, ᱚᱱᱟ ᱯᱷᱤᱞᱢ ᱫᱚ ᱟᱵᱚ ᱵᱟᱠᱷᱨᱟ ᱜᱮ, ᱟᱵᱚ ᱵᱟᱠᱷᱨᱟ ᱜᱮ ᱵᱮᱱᱟᱣ ᱠᱟᱱᱟ᱾ ᱥᱟᱱᱛᱟᱲ ᱯᱷᱤᱞᱢ ᱟᱵᱚ ᱵᱟᱵᱚᱱ ᱧᱮᱞ ᱠᱷᱟᱱ ᱚᱠᱚᱭ ᱧᱮᱞᱟ? ᱟᱨ ᱟᱵᱚ ᱵᱚᱱ ᱧᱮᱞ ᱠᱷᱟᱱ ᱮᱴᱟᱜ ᱤᱱᱰᱟᱥᱴᱨᱤ ᱞᱮᱠᱟ ᱟᱵᱚ ᱯᱷᱤᱞᱢ ᱦᱚᱸ ᱪᱟᱹᱞᱩᱜ ᱛᱟᱵᱚᱱᱟ᱾ ᱟᱨ ᱦᱚᱭᱛᱳ ᱵᱷᱚᱵᱤᱥᱥᱚᱛ ᱨᱮ ᱦᱤᱱᱫᱤ ᱵᱟᱞᱟ ᱦᱚᱸ ᱟᱵᱚ ᱠᱚ, ᱵᱚᱞᱤᱣᱩᱰ ᱵᱟᱞᱟ ᱦᱚᱸ ᱟᱵᱚ ᱠᱚ ᱮᱯᱨᱤᱥᱤᱭᱮᱴ ᱫᱟᱲᱮᱭᱟᱜᱼᱟ᱾ ᱚᱱᱟ ᱦᱚᱸ ᱠᱟᱱᱟ, ᱡᱮᱦᱮᱛᱩ ᱟᱵᱚ ᱤᱭᱩᱱᱤᱠ ᱠᱟᱞᱪᱟᱨ ᱠᱟᱱ ᱛᱟᱵᱚᱱᱟ, ᱤᱭᱩᱱᱤᱠ ᱞᱮᱝᱜᱩᱭᱮᱡᱽ ᱠᱟᱱ ᱛᱟᱵᱚᱱᱟ᱾ ᱟᱨ ᱡᱟᱦᱟᱸ ᱟᱹᱰᱤ ᱞᱟᱦᱟ ᱫᱚ ᱟᱹᱰᱤ ᱟᱹᱰᱤ ᱜᱟᱱ ᱵᱚᱱ ᱞᱟᱦᱟ ᱫᱟᱲᱮᱭᱟᱜᱼᱟ᱾ ᱟᱵᱚ ᱵᱚ ᱪᱟᱦᱟᱣ ᱞᱮᱱᱠᱷᱟᱱ ᱤᱱᱴᱟᱨᱱᱮᱥᱱᱟᱞ ᱥᱮ ᱱᱮᱥᱱᱟᱞ ᱞᱮᱵᱮᱞ ᱨᱮ ᱟᱵᱚ ᱜᱚᱴᱟ ᱯᱟᱲᱟ ᱜᱮ ᱢᱮᱱᱟᱜ ᱠᱚᱣᱟ ᱥᱟᱱᱛᱟᱲ ᱦᱚᱯᱚᱱ᱾ ᱡᱩᱫᱤ ᱴᱷᱤᱠ ᱵᱷᱟᱵᱮ ᱵᱚ ᱢᱟᱨᱠᱮᱴᱤᱝ ᱫᱟᱲᱮᱭᱟᱜᱼᱟ, ᱮᱱᱠᱷᱟᱱ ᱫᱚ ᱴᱷᱤᱠ ᱜᱮ ᱡᱚᱛᱚ ᱦᱚᱲ ᱠᱚ ᱟᱹᱥᱩᱞ ᱫᱟᱲᱮᱭᱟᱜᱼᱟ᱾ ᱦᱚᱸ, ᱡᱚᱛᱚ ᱦᱚᱲ ᱠᱚ ᱟᱹᱥᱩᱞ ᱫᱟᱲᱮᱭᱟᱜᱼᱟ, ᱚᱵᱚᱥᱥᱳᱭ, ᱢᱟᱱᱮ ᱡᱚᱛᱚ ᱦᱚᱲ ᱠᱚ ᱟᱹᱥᱩᱞ ᱫᱟᱲᱮᱭᱟᱜᱼᱟ᱾ ᱵᱟᱥ, ᱱᱚᱣᱟ ᱫᱚ ᱢᱤᱫᱴᱤᱡ ᱯᱩᱭᱞᱩ, ᱢᱟᱱᱮ ᱢᱤᱫᱴᱤᱡ ᱥᱴᱮᱯ ᱠᱟᱱᱟ, ᱯᱷᱚᱨᱣᱟᱨᱰ ᱢᱤᱫᱴᱤᱡ ᱥᱴᱮᱯ ᱵᱚᱱ ᱞᱮᱵᱮᱫ ᱧᱟᱢ ᱠᱟᱫᱟ ᱱᱤᱛᱚᱜ᱾ ᱛᱚ, ᱱᱚᱣᱟ ᱫᱚ ᱮᱛᱚᱦᱚᱵ ᱠᱟᱱᱟ, ᱢᱩᱪᱟᱹᱫ ᱢᱟ ᱵᱟᱝ ᱠᱟᱱᱟ᱾ ᱛᱚ, ᱱᱚᱝᱠᱟ ᱜᱮ ᱜᱚᱲᱚ ᱥᱚᱯᱚᱦᱚᱫ ᱥᱟᱱᱟᱢ ᱧᱮᱧᱮᱞᱤᱭᱟᱹ ᱦᱚᱲ ᱴᱷᱮᱱ ᱛᱟᱦᱮᱱ ᱠᱷᱟᱱ ᱟᱵᱚ ᱦᱟᱯᱮᱱ ᱫᱤᱱ ᱨᱮ ᱞᱟᱦᱟ ᱛᱮᱵᱚᱱ ᱪᱟᱞᱟᱣ ᱠᱚᱜᱼᱟ, ᱟᱵᱚᱣᱟᱜ ᱤᱱᱰᱟᱥᱴᱨᱤ ᱞᱟᱦᱟᱜ ᱢᱮᱱᱛᱮ ᱟᱥᱟ᱾ ᱟᱭᱢᱟ ᱥᱟᱨᱦᱟᱣ ᱜᱚᱢᱠᱮ᱾ ᱟᱸᱡᱚᱢ ᱠᱮᱜᱼᱟ ᱯᱮ, ᱨᱟᱡᱮᱥ ᱦᱮᱢᱵᱨᱚᱢ ᱜᱚᱢᱠᱮ ᱛᱟᱹᱠᱤᱱ ᱴᱷᱮᱱ ᱠᱷᱚᱱ ᱩᱱᱠᱤᱱ 6 ᱢᱟᱥ ᱵᱚᱨᱥᱮ ᱜᱟᱱ ᱨᱮᱥᱴ ᱠᱤᱱ ᱤᱫᱤᱭᱟ᱾ ᱟᱨ ᱤᱱᱟᱹ ᱯᱚᱨᱮ ᱠᱷᱟᱱ ᱜᱮ ᱟᱨᱦᱚᱸ ᱫᱩᱥᱨᱟᱹ ᱫᱚᱢ ᱫᱷᱟᱲᱟᱠᱟ ᱟᱵᱚ ᱤᱱᱰᱟᱥᱴᱨᱤ ᱛᱟᱞᱟ, ᱯᱚᱨᱫᱟ ᱛᱟᱞᱟ ᱛᱮᱠᱤᱱ ᱦᱤᱡᱩᱜ ᱠᱟᱱᱟ᱾ ᱠᱤᱱᱛᱩ ᱟᱨ ᱥᱩᱨ ᱫᱤᱱ ᱨᱮᱜᱮ ᱟᱹᱠᱤᱱᱟᱜ ᱱᱟᱣᱟ ᱯᱷᱤᱞᱢ ᱯᱷᱟᱹᱜᱩᱱ ᱠᱩᱱᱟᱹᱢᱤ ᱨᱤᱞᱤᱡᱚᱜ ᱞᱟᱹᱜᱤᱫ, ᱚᱱᱟ ᱦᱚᱸ ᱟᱯᱮ ᱥᱟᱱᱟᱢ ᱠᱚ ᱛᱟᱺᱜᱤ ᱨᱮ ᱛᱟᱦᱮᱱ ᱯᱮ᱾